ᱡᱳᱥᱮᱯ ᱫᱚ ᱯᱷᱟᱨᱟᱣ ᱨᱟᱡᱟ ᱦᱚᱛᱮᱛᱮ ᱪᱮᱫ ᱞᱮᱠᱟ ᱟᱭᱟᱜ ᱨᱟᱡᱽ ᱨᱮ ᱟᱹᱰᱤ ᱢᱟᱨᱟᱝ ᱫᱚᱨᱡᱟᱭ ᱮᱢᱟᱭ ᱠᱟᱱᱟ, ᱤᱥᱥᱚᱨ ᱵᱚᱛᱚᱨᱟᱭ ᱦᱚᱲᱮ ᱧᱟᱢᱮ ᱠᱟᱱᱟ, ᱟᱨ ᱩᱱᱤ ᱫᱚ ᱚᱱᱟ ᱠᱩᱠᱢᱩ ᱨᱮᱭᱟᱜ ᱵᱷᱮᱫ ᱟᱹᱰᱤ ᱯᱩᱥᱴᱟᱹᱣ ᱛᱮ ᱯᱷᱟᱨᱟᱣ ᱨᱟᱡᱟᱭ ᱞᱟᱹᱭᱟᱭ ᱠᱟᱱᱟ, ᱟᱨ ᱤᱧᱟᱹᱜ ᱨᱟᱡᱽ ᱨᱮᱱ ᱢᱟᱨᱟᱝ ᱪᱟᱞᱟᱣ ᱵᱮᱱᱟᱣᱤᱡ ᱠᱟᱱᱟᱢ᱾ ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱱᱚᱣᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱟᱯᱮ ᱡᱚᱛᱚ ᱠᱚ ᱟᱹᱰᱤ ᱨᱟᱹᱥᱠᱟᱹ ᱟᱨ ᱫᱩᱞᱟᱹᱲ ᱥᱟᱞᱟᱜ ᱢᱚᱱ ᱚᱱᱛᱚᱨ ᱠᱷᱚᱱ ᱟᱯᱮ ᱡᱚᱛᱚ ᱠᱚ ᱡᱤᱥᱩ ᱢᱟᱨᱟᱝ ᱡᱟᱭ ᱢᱟᱹᱥᱤ ᱠᱤ᱾ ᱫᱮᱞᱟ ᱤᱥᱥᱚᱨᱟᱜ ᱠᱟᱛᱷᱟ ᱠᱷᱚᱱ ᱛᱮᱦᱮᱧ ᱵᱚᱱ ᱵᱟᱰᱟᱭᱟ, ᱱᱚᱣᱟ ᱦᱩᱰᱤᱧ ᱵᱷᱤᱰᱤᱭᱳ ᱠᱞᱤᱯ ᱦᱚᱛᱮᱛᱮ ᱟᱵᱚ ᱵᱚᱱ ᱵᱟᱰᱟᱭᱟ ᱡᱮ ᱠᱤ ᱛᱮᱦᱮᱧ ᱤᱥᱥᱚᱨ ᱟᱵᱚ ᱩᱯᱚᱨ ᱛᱮ ᱪᱮᱫ ᱠᱚ ᱢᱮᱱ ᱥᱟᱱᱟᱭᱮᱫᱮ ᱠᱟᱱᱟ᱾ ᱛᱮᱦᱮᱧᱟᱜ ᱱᱚᱣᱟ ᱵᱷᱤᱰᱤᱭᱳ ᱨᱮᱵᱚᱱ ᱵᱟᱰᱟᱭᱟ ᱡᱳᱥᱮᱯ ᱫᱚ ᱯᱷᱟᱨᱟᱣ ᱨᱟᱡᱟ ᱦᱚᱛᱮᱛᱮ ᱪᱮᱫ ᱞᱮᱠᱟ ᱟᱭᱟᱜ ᱨᱟᱡᱽ ᱨᱮ ᱟᱹᱰᱤ ᱢᱟᱨᱟᱝ ᱫᱚᱨᱡᱟᱭ ᱮᱢᱟᱭ ᱠᱟᱱᱟ, ᱥᱮ ᱪᱮᱫ ᱞᱮᱠᱟᱭ ᱵᱟᱪᱷᱟᱣ ᱚᱪᱚᱜ ᱠᱟᱱᱟ, ᱥᱮ ᱤᱥᱥᱚᱨ ᱫᱚ ᱪᱮᱫ ᱞᱮᱠᱟ ᱡᱳᱥᱮᱯᱟᱜ ᱡᱤᱭᱚᱱ ᱨᱮᱭ ᱠᱟᱹᱢᱤᱭᱮᱫᱟ ᱟᱨ ᱯᱷᱟᱨᱟᱣ ᱨᱟᱡᱟᱜ ᱨᱟᱡᱽ ᱨᱮ ᱟᱹᱰᱤ ᱢᱟᱨᱟᱝ ᱫᱚᱨᱡᱟᱭ ᱧᱟᱢᱫᱟ, ᱟᱨ ᱪᱮᱫ ᱞᱮᱠᱟᱛᱮᱭ ᱧᱟᱢᱫᱟ, ᱱᱚᱣᱟ ᱵᱟᱵᱚᱛ ᱨᱮ ᱛᱮᱦᱮᱧ ᱱᱚᱣᱟ ᱵᱷᱤᱰᱤᱭᱳ ᱨᱮᱵᱚᱱ ᱵᱟᱰᱟᱭᱟ᱾ ᱟᱫᱚ ᱱᱚᱣᱟ ᱵᱷᱤᱰᱤᱭᱳ ᱢᱟ ᱟᱞᱚᱢ ᱥᱠᱤᱯᱟ, ᱟᱞᱚᱢ ᱜᱟᱥᱟᱣ ᱯᱟᱨᱚᱢ ᱜᱚᱫ ᱠᱟᱜᱼᱟ, ᱢᱩᱪᱟᱹᱫ ᱦᱟᱹᱵᱤᱡ ᱧᱮᱞ ᱢᱮ᱾ ᱟᱨ ᱱᱚᱣᱟ ᱵᱷᱤᱰᱤᱭᱳ ᱧᱮᱞ ᱵᱟᱫᱽ ᱨᱮ ᱟᱢ ᱦᱩᱫᱤᱥ ᱢᱮ, ᱜᱟᱸᱰᱚᱱ ᱢᱮ ᱡᱮ ᱠᱤ ᱤᱥᱥᱚᱨᱟᱜ ᱫᱟᱭᱟ ᱟᱨ ᱫᱩᱞᱟᱹᱲ ᱫᱚ ᱟᱵᱚ ᱢᱟᱱᱣᱟ ᱠᱚ ᱩᱯᱚᱨ ᱛᱮ ᱛᱤᱱᱟᱹᱜ ᱵᱟᱹᱲᱛᱤ ᱢᱮᱱᱟᱜ ᱛᱟᱭᱟ, ᱥᱮ ᱪᱮᱫ ᱞᱮᱠᱟ ᱢᱩᱥᱠᱤᱞ ᱡᱟᱭᱜᱟ ᱨᱮᱦᱚᱸ ᱟᱵᱚᱭ ᱵᱟᱧᱪᱟᱣ ᱫᱟᱲᱮᱭᱟᱵᱚᱱᱟ, ᱚᱱᱟ ᱛᱮᱦᱮᱧᱟᱜ ᱱᱚᱣᱟ ᱵᱷᱤᱰᱤᱭᱳ ᱦᱚᱛᱮ ᱛᱮ ᱟᱹᱰᱤ ᱯᱩᱥᱴᱟᱹᱣ ᱛᱮ ᱵᱟᱰᱟᱭᱚᱜᱼᱟ᱾ ᱟᱫᱚ ᱢᱟ ᱫᱷᱮᱭᱟᱱ ᱛᱮ ᱧᱮᱞ ᱢᱮ᱾ ᱟᱨᱤᱧ ᱞᱟᱹᱭ ᱠᱮᱭᱟ, ᱟᱢᱟᱜ ᱡᱟᱦᱟᱱᱟᱜ ᱵᱤᱥᱮᱥ ᱱᱮᱦᱚᱨ ᱟᱨ ᱠᱚᱭᱡᱚᱝ ᱠᱚ ᱢᱮᱱᱟᱜ ᱠᱷᱟᱡ, ᱟᱞᱮᱭᱟᱜ ᱱᱚᱢᱵᱚᱨ ᱨᱮ ᱟᱢᱮᱢ ᱥᱚᱢᱯᱚᱨᱠᱚ ᱫᱟᱲᱮᱭᱟᱜᱼᱟ᱾ ᱟᱢ ᱟᱨ ᱟᱢᱟᱜ ᱜᱷᱟᱨᱚᱸᱡᱽ ᱞᱟᱹᱜᱤᱫ ᱡᱟᱣᱜᱮ ᱠᱚᱭᱡᱚᱝ ᱨᱮᱞᱮ ᱫᱤᱥᱟᱹ ᱢᱮᱭᱟ᱾ ᱟᱢᱟᱜ ᱵᱤᱥᱣᱟᱹᱥ ᱥᱮᱫ ᱞᱮᱠᱟᱛᱮ ᱤᱥᱥᱚᱨ ᱵᱟᱵᱟ ᱫᱚ ᱟᱢᱟᱜ ᱡᱤᱭᱚᱱ ᱨᱮᱭ ᱠᱟᱹᱢᱤᱭᱟ ᱟᱨᱮ ᱵᱷᱚᱨ ᱢᱟ᱾ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ᱾ ᱤᱥᱥᱚᱨᱟᱜ ᱠᱟᱛᱷᱟ ᱠᱚ ᱫᱤᱱᱟᱹᱢ ᱫᱤᱱ ᱟᱢᱮᱢ ᱵᱟᱰᱟᱭᱟ, ᱟᱨ ᱢᱤᱫ ᱥᱚᱥᱛᱚᱨ ᱨᱮᱭᱟᱜ ᱢᱤᱢᱤᱫ ᱠᱟᱛᱷᱟ ᱠᱚ ᱟᱢᱮᱢ ᱵᱟᱰᱟᱭ ᱫᱟᱲᱮᱭᱟᱜᱼᱟ, ᱟᱨ ᱟᱢᱟᱜ ᱡᱤᱭᱚᱱ ᱨᱮ ᱢᱤᱫᱴᱮᱡ ᱟᱹᱰᱤ ᱢᱟᱨᱟᱝ ᱤᱥᱥᱚᱨ ᱥᱮᱱᱟᱜ ᱵᱷᱚᱨ ᱟᱨ ᱥᱟᱹᱦᱟᱹᱭ ᱟᱢᱮᱢ ᱟᱴᱠᱟᱨ ᱫᱟᱲᱮᱭᱟᱜᱼᱟ, ᱟᱢᱮᱢ ᱧᱟᱢᱟ᱾ ᱫᱮᱞᱟ ᱛᱚᱵᱮ ᱵᱟᱝ ᱵᱤᱞᱚᱢ ᱠᱟᱛᱮ ᱵᱷᱤᱰᱤᱭᱳ ᱞᱟᱦᱟ ᱥᱮᱫ ᱵᱚᱱ ᱧᱮᱞᱟ᱾ ᱟᱵᱚ ᱤᱥᱥᱚᱨᱟᱜ ᱠᱟᱛᱷᱟ ᱠᱷᱚᱡ ᱟᱵᱚ ᱵᱚᱱ ᱵᱟᱰᱟᱭ ᱠᱟᱜ ᱜᱮᱭᱟ᱾ ᱪᱟᱞᱟᱣᱮᱱ ᱫᱤᱱ ᱨᱮ ᱤᱧ ᱢᱤᱫᱴᱮᱡ ᱵᱷᱤᱰᱤᱭᱳ ᱨᱮ ᱤᱧᱤᱧ ᱞᱟᱹᱭ ᱠᱟᱜ ᱵᱚᱱᱟ ᱡᱮ ᱠᱤ ᱯᱷᱟᱨᱟᱣ ᱨᱟᱡᱟ ᱫᱚᱭ ᱠᱩᱠᱢᱩᱭᱫᱟ ᱟᱨ ᱚᱸᱰᱮ ᱢᱚᱴᱟ ᱢᱚᱴᱟ ᱜᱟᱹᱭ ᱠᱚᱭ ᱧᱮᱞᱮᱫ ᱠᱚᱣᱟ ᱟᱨ ᱨᱚᱦᱚᱲ ᱜᱟᱹᱭ ᱱᱤᱞ ᱜᱟᱰᱟ ᱠᱷᱚᱡ ᱠᱚ ᱨᱟᱠᱟᱵ ᱠᱟᱱᱟ, ᱩᱱᱠᱩ ᱢᱚᱴᱟ ᱠᱚᱠᱚ ᱡᱚᱢᱮᱫ ᱠᱚᱣᱟ᱾ ᱟᱨ ᱚᱱᱠᱟ ᱞᱮᱠᱟᱛᱮ ᱟᱨᱦᱚᱸ ᱢᱤᱫᱴᱤᱡ ᱵᱷᱤᱰᱤᱭᱳ ᱨᱮᱧ ᱞᱟᱹᱭ ᱠᱟᱜ ᱵᱚᱱᱟ, ᱩᱱᱤ ᱟᱭᱟᱜ ᱨᱟᱡᱽ ᱨᱮ ᱡᱚᱛᱚ ᱥᱮᱸᱫᱽᱨᱟ ᱠᱮᱫ ᱠᱚᱣᱟ ᱚᱱᱟ ᱠᱩᱠᱢᱩ ᱨᱮᱭᱟᱜ ᱵᱷᱮᱫ ᱠᱚ ᱵᱟᱰᱟᱭ ᱞᱟᱹᱜᱤᱫ, ᱢᱮᱱᱠᱷᱟᱱ ᱵᱟᱭ ᱵᱟᱰᱟᱭ ᱫᱟᱲᱮᱭᱟᱫᱟ᱾ ᱟᱨ ᱡᱳᱥᱮᱯ ᱢᱮᱱᱛᱮ ᱢᱤᱫᱴᱮᱡ ᱫᱷᱚᱨᱚᱢ ᱦᱚᱲᱮ ᱧᱟᱢᱮ ᱠᱟᱱᱟ, ᱤᱥᱥᱚᱨ ᱵᱚᱛᱚᱨᱟᱭ ᱦᱚᱲᱮ ᱧᱟᱢᱮ ᱠᱟᱱᱟ, ᱟᱨ ᱩᱱᱤ ᱫᱚ ᱚᱱᱟ ᱠᱩᱠᱢᱩ ᱨᱮᱭᱟᱜ ᱵᱷᱮᱫ ᱟᱹᱰᱤ ᱯᱩᱥᱴᱟᱹᱣ ᱛᱮ ᱯᱷᱟᱨᱟᱣ ᱨᱟᱡᱟᱭ ᱞᱟᱹᱭᱟᱭ ᱠᱟᱱᱟ᱾ ᱟᱨ ᱚᱱᱟ ᱨᱟᱡᱽ ᱨᱮ ᱟᱠᱟᱞ ᱵᱟᱵᱚᱛ ᱨᱮ ᱚᱠᱟ ᱚᱱᱟ ᱠᱩᱠᱢᱩᱭ ᱧᱮᱞ ᱞᱮᱫ, ᱟᱨ ᱥᱟᱹᱨᱤᱜᱮ ᱚᱱᱠᱟ 7 ᱵᱚᱪᱷᱚᱨ ᱫᱚ ᱟᱹᱰᱤ ᱢᱚᱡᱽ ᱫᱟᱱᱟ ᱯᱟᱹᱱᱤ ᱦᱩᱭᱱᱟ, ᱟᱹᱰᱤ ᱢᱚᱡᱽ ᱪᱟᱥ ᱠᱚ ᱦᱩᱭᱱᱟ, ᱡᱚᱛᱚ ᱯᱨᱚᱡᱟ ᱠᱚ ᱛᱤᱱᱟᱹᱜ ᱠᱚ ᱛᱟᱦᱮᱸ ᱠᱟᱱ ᱚᱱᱟ ᱨᱟᱡᱽ ᱨᱮ, ᱡᱚᱛᱚ ᱢᱚᱡᱽ ᱜᱮᱠᱚ ᱪᱟᱥ ᱠᱮᱫᱟ, ᱡᱚᱛᱚ ᱢᱚᱡᱽ ᱜᱮ ᱟᱭᱟᱜ ᱨᱟᱡᱽ ᱨᱮ 7 ᱵᱚᱪᱷᱚᱨ ᱟᱹᱰᱤ ᱢᱚᱡᱽ ᱛᱮ ᱪᱟᱥ ᱠᱟᱛᱮ ᱚᱱᱟ ᱠᱚ ᱡᱟᱨᱣᱟ ᱠᱮᱫᱟ᱾ ᱟᱨ 7 ᱵᱚᱪᱷᱚᱨ ᱦᱩᱭᱮᱱ ᱵᱟᱫᱽ ᱨᱮ ᱟᱨᱦᱚᱸ 7 ᱵᱚᱪᱷᱚᱨ ᱫᱚ ᱟᱠᱟᱞ ᱨᱮᱭᱟᱜ ᱵᱚᱪᱷᱚᱨ ᱛᱟᱦᱮᱸ ᱠᱟᱱᱟ, ᱪᱟᱥ ᱜᱮ ᱵᱟᱝ ᱦᱩᱭ ᱞᱮᱱᱟ᱾ ᱟᱫᱚ ᱚᱠᱟ ᱠᱚ ᱡᱟᱨᱣᱟ ᱟᱠᱟᱫ ᱛᱟᱦᱮᱸᱫ, ᱚᱱᱟ ᱛᱮᱜᱮ ᱟᱠᱚᱣᱟᱜ ᱨᱟᱡᱽ ᱨᱮ ᱡᱚᱛᱚ ᱛᱤᱱᱟᱹᱜ ᱠᱚ ᱛᱟᱦᱮᱸ ᱠᱟᱱ ᱡᱚᱢᱟᱜ ᱠᱚ ᱧᱟᱢ ᱠᱮᱫᱟ ᱟᱨ ᱵᱟᱠᱚ ᱟᱠᱟᱞ ᱞᱮᱱᱟ, ᱡᱟᱦᱟᱱᱟᱜ ᱴᱩᱱᱴᱟ ᱵᱟᱝ ᱦᱩᱭ ᱞᱮᱱᱟ᱾ ᱛᱮᱦᱮᱧ ᱟᱵᱚᱣᱟᱜ ᱫᱤᱥᱚᱢ ᱨᱮ, ᱟᱛᱳ ᱚᱲᱟᱜ ᱨᱮ ᱚᱠᱟ ᱵᱚᱪᱷᱚᱨ ᱱᱚᱝᱠᱟ ᱦᱩᱭᱩᱜ ᱠᱟᱱᱟ ᱡᱮ ᱠᱤ ᱪᱟᱥ ᱵᱟᱝ ᱦᱩᱭᱩᱜ ᱠᱟᱱᱟ ᱟᱨ ᱟᱹᱰᱤ ᱟᱠᱟᱞ, ᱥᱮ ᱩᱱ ᱡᱚᱠᱷᱮᱡ ᱫᱚᱠᱟᱱ ᱠᱚᱨᱮ ᱦᱚᱸ ᱡᱚᱛᱚ ᱡᱤᱱᱤᱥ ᱨᱮᱭᱟᱜ ᱫᱟᱢ ᱠᱚ ᱰᱷᱮᱨᱚᱜ ᱠᱟᱱᱟ, ᱵᱟᱵᱚᱱ ᱠᱤᱨᱤᱧ ᱫᱟᱲᱮᱭᱟᱜ ᱠᱟᱱᱟ᱾ ᱟᱠᱟᱞ ᱪᱮᱫ ᱠᱟᱱᱟ ᱟᱵᱚ ᱢᱚᱡᱽ ᱛᱮᱵᱚᱱ ᱵᱟᱰᱟᱭ ᱠᱟᱜ ᱜᱮᱭᱟ᱾ ᱟᱨ ᱟᱢ ᱴᱷᱮᱡ ᱡᱚᱢᱟᱜ ᱠᱚ ᱛᱟᱦᱮᱱ ᱠᱷᱟᱡ, ᱚᱱᱟ ᱟᱠᱟᱞ ᱚᱠᱛᱮ ᱨᱮ ᱟᱢ ᱵᱟᱢ ᱵᱩᱡᱽ ᱫᱟᱲᱮᱭᱟᱜᱼᱟ ᱡᱮ ᱠᱤ ᱠᱚᱥᱴᱚ ᱟᱨ ᱢᱩᱥᱠᱤᱞᱟᱜ ᱫᱚ ᱪᱮᱫ ᱠᱟᱱᱟ᱾ ᱛᱚᱵᱮ ᱛᱮᱦᱮᱧ ᱚᱱᱟ ᱨᱮᱭᱟᱜ ᱵᱷᱮᱫ, ᱚᱱᱟ ᱵᱷᱤᱰᱤᱭᱳ ᱨᱮ ᱵᱷᱮᱫ ᱠᱚ ᱡᱳᱥᱮᱯ ᱫᱚᱭ ᱞᱟᱹᱭ ᱠᱮᱫᱟ᱾ ᱟᱨ ᱯᱷᱟᱨᱟᱣ ᱨᱟᱡᱟ ᱫᱚ ᱚᱱᱠᱟᱭ ᱥᱚᱱᱛᱚᱨ ᱮᱱᱟ, ᱚᱱᱠᱟᱭ ᱠᱟᱹᱢᱤ ᱠᱮᱫᱟ᱾ ᱟᱨ ᱚᱱᱟ ᱟᱠᱟᱞ ᱫᱚ, ᱟᱠᱟᱞ ᱡᱚᱠᱷᱮᱡ ᱡᱚᱢᱟᱜ ᱨᱮᱭᱟᱜ ᱡᱟᱦᱟᱱ ᱢᱩᱥᱠᱤᱞ ᱛᱟᱠᱞᱤᱯ ᱠᱚ ᱵᱟᱝ ᱦᱩᱭ ᱞᱮᱱᱟ᱾ ᱛᱚᱵᱮ ᱛᱮᱦᱮᱧ ᱱᱚᱣᱟ ᱵᱷᱤᱰᱤᱭᱳ ᱨᱮ ᱤᱱᱟᱹ ᱵᱟᱫᱽ ᱨᱮ ᱯᱷᱟᱨᱟᱣ ᱨᱟᱡᱟ ᱦᱚᱛᱮᱛᱮ ᱡᱳᱥᱮᱯ ᱫᱚ ᱟᱹᱰᱤ ᱢᱟᱨᱟᱝ, ᱯᱷᱟᱨᱟᱣ ᱨᱟᱡᱟ ᱫᱚᱭ ᱠᱩᱥᱤᱭᱮᱱᱟ ᱟᱨ ᱚᱱᱟ ᱵᱷᱮᱫ ᱨᱮ ᱵᱟᱰᱟᱭ ᱠᱮᱫ ᱠᱷᱟᱡ ᱥᱚᱱᱛᱚᱨᱚᱜ ᱨᱮᱭᱟᱜ ᱢᱤᱫᱴᱮᱡ ᱟᱹᱛ ᱟᱨ ᱚᱠᱛᱮᱭ ᱧᱟᱢ ᱠᱮᱫᱟ᱾ ᱟᱫᱚ ᱚᱱᱟ ᱥᱟᱹᱦᱤ ᱠᱟᱛᱷᱟ, ᱚᱱᱟ ᱠᱩᱠᱢᱩ ᱨᱮᱭᱟᱜ ᱵᱷᱮᱫ ᱮ ᱞᱟᱹᱭ ᱤᱫᱤ ᱛᱮ ᱛᱮᱦᱮᱧ ᱫᱚ ᱡᱳᱥᱮᱯ ᱫᱚ ᱯᱷᱟᱨᱟᱣ ᱨᱟᱡᱟ ᱦᱚᱛᱮᱛᱮ ᱟᱹᱰᱤ ᱢᱟᱨᱟᱝ ᱡᱤᱢᱢᱟᱹ ᱠᱟᱹᱢᱤ ᱥᱮ ᱢᱤᱫᱴᱮᱱ ᱢᱟᱨᱟᱝ ᱪᱟᱞᱟᱣ ᱵᱮᱱᱟᱜ ᱮ ᱵᱟᱪᱷᱟᱣ ᱫᱮ ᱠᱟᱱᱟ᱾ ᱵᱟᱭᱵᱮᱞ ᱨᱮᱭᱟᱜ ᱢᱤᱫᱴᱮᱡ ᱯᱟᱴ ᱵᱚᱱ ᱯᱟᱲᱦᱟᱣᱟ ᱟᱨ ᱚᱱᱟ ᱫᱚᱵᱚᱱ ᱧᱟᱢᱟ ᱡᱮᱱᱮᱥᱤᱥ ᱨᱮᱭᱟᱜ ᱯᱩᱛᱷᱤ 41 ᱦᱟᱹᱴᱤᱧ ᱟᱨ ᱯᱟᱲᱦᱟᱣ ᱛᱮᱫ ᱫᱚ 37 ᱠᱟᱹᱞᱤ ᱠᱷᱚᱱ 43 ᱠᱟᱹᱞᱤ ᱦᱟᱹᱵᱤᱡ᱾ ᱚᱸᱰᱮ ᱱᱚᱝᱠᱟ ᱚᱞ ᱠᱟᱱᱟᱧ ᱯᱟᱲᱦᱟᱣ ᱛᱟᱵᱚᱱᱟ᱾ ये बात फिरौन और उसके सारे कर्मचारियों को अच्छी लगी, इसलिए फिरौन ने अपने कर्मचारियों से कहा, क्या हमको ऐसा पुरुष जैसा यह है, जिसमें परमेश्वर का आत्मा रहता है, मिल सकता है? फिर फिरौन ने यूसुफ से कहा, परमेश्वर ने जो तुझे इतना ज्ञान दिया है कि तेरे तुल्य कोई समझदार और बुद्धिमान नहीं, इस कारण तू मेरे घर का अधिकारी होगा और तेरी आज्ञा के अनुसार मेरी सारी प्रजा चलेगी। केवल राजगद्दी के विषय में तुझसे बड़ा ठहरूंगा। फिर फिरौन ने यूसुफ से कहा, सुन, मैं तुझको मिस्र के सारे देश के ऊपर अधिकारी ठहराता हूँ। तब फिरौन ने अपने हाथ से अंगूठी निकाल के यूसुफ के हाथ में पहना दी और उसको बढ़िया मलमल के वस्त्र पहनावा दिया और उसके गले में सोने की जंजीर डाल दी और उसको अपने दूसरे रथ पर चढ़वाया और लोग उसके आगे आगे यह प्रचार करते चले कि घुटने टेक कर दंडवत करो। और उसने उसको मिस्र के सारे देश के ऊपर प्रधानमंत्री ठहराया। ᱛᱚᱵᱮ ᱱᱚᱣᱟ ᱯᱟᱴ ᱨᱮᱵᱚᱱ ᱵᱟᱰᱟᱭ ᱫᱟᱲᱮᱭᱟᱜ ᱠᱟᱱᱟ, ᱟᱭᱟᱜ ᱠᱩᱠᱢᱩ ᱚᱠᱟ ᱯᱷᱟᱨᱟᱣ ᱨᱟᱡᱟᱭ ᱧᱮᱞ ᱞᱮᱫ, ᱚᱱᱟ ᱟᱸᱡᱚᱢ ᱠᱟᱛᱮ ᱟᱹᱰᱤ ᱨᱟᱹᱥᱠᱟᱹᱭᱮᱱᱟ᱾ ᱟᱨ ᱚᱱᱟ ᱵᱷᱮᱫ ᱮ ᱵᱟᱰᱟᱭ ᱠᱮᱫ ᱠᱷᱟᱡ ᱤᱥᱥᱚᱨ ᱥᱮᱫ ᱠᱷᱚᱡ ᱢᱤᱫᱴᱮᱡ ᱥᱚᱱᱛᱚᱨᱱᱟ ᱥᱮ ᱤᱥᱥᱚᱨ ᱚᱱᱟ ᱟᱭᱟᱜ ᱨᱟᱡᱽ ᱨᱮ ᱚᱠᱟ ᱢᱩᱥᱠᱤᱞᱟᱜ ᱦᱩᱭ ᱠᱚᱜ, ᱚᱱᱟ ᱵᱟᱵᱚᱛ ᱨᱮ ᱞᱟᱹᱭ ᱞᱟᱦᱟ ᱟᱫᱮ ᱛᱟᱦᱮᱸᱱᱟ᱾ ᱟᱨ ᱛᱤᱦᱤᱧ ᱫᱚ ᱡᱳᱥᱮᱯ ᱦᱚᱛᱮᱛᱮ ᱚᱱᱟ ᱫᱚ ᱯᱩᱥᱴᱟᱹᱣ ᱮᱱᱟ ᱟᱨ ᱥᱚᱱᱛᱚᱨᱚᱜ ᱨᱮᱭᱟᱜ ᱟᱹᱛ ᱟᱨ ᱚᱠᱛᱮᱭ ᱧᱟᱢ ᱠᱮᱫᱟ᱾ ᱛᱚᱵᱮ ᱨᱟᱡᱟ ᱫᱚ, ᱩᱱᱤ ᱯᱷᱟᱨᱟᱣ ᱨᱟᱡᱟ ᱫᱚᱭ ᱦᱚᱦᱚᱣᱟᱫᱮᱭᱟ ᱡᱳᱥᱮᱯ, ᱟᱨ ᱡᱚᱛᱚ ᱚᱱᱟ ᱨᱟᱡᱽ ᱨᱮᱱ ᱛᱤᱱᱟᱹᱜ ᱟᱨ ᱯᱨᱚᱡᱟ ᱠᱚᱠᱚ ᱛᱟᱦᱮᱸ ᱠᱟᱱᱟ, ᱡᱚᱛᱚ ᱦᱚᱲ ᱥᱟᱢᱟᱝ ᱨᱮ ᱚᱸᱰᱮ ᱫᱚᱭ ᱢᱮᱱᱫᱟ, ᱤᱥᱥᱚᱨ ᱫᱚ ᱛᱮᱦᱮᱧ ᱟᱢ ᱱᱤᱱᱟᱹᱜ ᱟᱹᱠᱤᱞ ᱟᱨ ᱵᱩᱫᱽᱫᱷᱤ ᱟᱨ ᱜᱮᱭᱟᱱᱮ ᱮᱢ ᱠᱟᱜ ᱢᱮ, ᱱᱚᱝᱠᱟᱱ ᱦᱚᱲ ᱟᱞᱮ ᱚᱠᱟ ᱨᱮᱞᱮ ᱧᱟᱢ ᱠᱚᱣᱟ? ᱚᱱᱟ ᱤᱭᱟᱹᱛᱮ ᱟᱞᱮ ᱵᱷᱟᱹᱜᱟᱱ ᱠᱚ ᱠᱟᱱᱟᱞᱮ᱾ ᱛᱮᱦᱮᱧ ᱟᱢ ᱞᱮᱠᱟᱱ ᱦᱚᱲ ᱤᱥᱥᱚᱨ ᱫᱚ ᱟᱹᱰᱤ ᱜᱮᱭᱟᱱ ᱟᱨ ᱵᱩᱫᱽᱫᱷᱤ ᱮᱢ ᱠᱟᱜ ᱠᱚᱣᱟ, ᱟᱹᱰᱤ ᱵᱟᱰᱟᱭ ᱛᱮ ᱟᱢᱮ ᱮᱢ ᱠᱟᱜ ᱢᱮ, ᱟᱢᱮ ᱵᱷᱚᱨ ᱠᱟᱜ ᱢᱮᱭᱟ᱾ ᱚᱱᱟ ᱤᱭᱟᱹᱛᱮ ᱛᱮᱦᱮᱧ ᱠᱩᱠᱢᱩ ᱨᱮᱭᱟᱜ ᱵᱷᱮᱫ ᱟᱢᱮᱢ ᱞᱟᱹᱭ ᱫᱟᱲᱮᱭᱟᱫᱟ᱾ ᱚᱱᱟ ᱤᱭᱟᱹᱛᱮ ᱛᱮᱦᱮᱧ ᱡᱚᱛᱚ ᱦᱚᱲ ᱥᱟᱢᱟᱝ ᱨᱮᱧ ᱢᱮᱱᱫᱟ, ᱟᱢ ᱫᱚ ᱤᱧᱟᱹᱜ ᱨᱟᱡᱽ ᱨᱮᱱ ᱢᱟᱨᱟᱝ ᱪᱟᱞᱟᱣ ᱵᱮᱱᱟᱣᱤᱡ ᱠᱟᱱᱟᱢ᱾ ᱢᱮᱛᱟᱜ ᱢᱮ, ᱢᱟᱨᱟᱝ ᱪᱟᱞᱟᱣ ᱵᱮᱱᱟᱣᱤᱡ ᱯᱨᱚᱫᱷᱟᱱ ᱢᱚᱱᱛᱨᱤ ᱚᱸᱰᱮ ᱦᱩᱭᱱᱟ, ᱪᱟᱞᱟᱣ ᱵᱮᱱᱟᱣᱤᱡ᱾ ᱟᱨ ᱩᱱᱠᱩ ᱦᱚᱲ ᱠᱚ ᱥᱟᱢᱟᱝ ᱨᱮ ᱯᱷᱟᱨᱟᱣ ᱨᱟᱡᱟ ᱪᱮᱫ ᱮ ᱢᱮᱱᱫᱟ? ᱨᱟᱡᱽᱜᱟᱹᱫᱤ ᱚᱠᱟ ᱢᱮᱱᱟᱜ, ᱚᱱᱟ ᱨᱮ ᱫᱩᱲᱩᱵ ᱠᱷᱚᱡ ᱚᱱᱟ ᱫᱩᱲᱩᱵ ᱨᱮᱭᱟᱜ ᱞᱮᱵᱮᱞ ᱠᱷᱚᱡ ᱟᱢ ᱠᱷᱚᱡ ᱫᱚᱧ ᱞᱟᱹᱴᱩᱣᱟ, ᱟᱨ ᱵᱟᱹᱠᱤ ᱪᱟᱞᱟᱣ ᱵᱮᱱᱟᱣ ᱨᱮᱫᱚ ᱡᱚᱛᱚ ᱚᱫᱷᱤᱠᱟᱨ ᱟᱢᱟᱜ ᱢᱮᱱᱟᱜᱼᱟ᱾ ᱢᱮᱛᱟᱜᱼᱟ, ᱤᱧᱟᱹᱜ ᱨᱟᱡᱽ ᱪᱮᱫ ᱞᱮᱠᱟ ᱟᱢᱮᱢ ᱪᱟᱞᱟᱣᱟ, ᱟᱢᱟᱜ ᱨᱚᱲ, ᱟᱢᱟᱜ ᱪᱮᱫ ᱞᱮᱠᱟ ᱦᱩᱠᱩᱢᱮᱢ ᱪᱟᱞᱟᱣᱟ, ᱢᱤᱢᱤᱫ ᱦᱚᱲ ᱠᱚ ᱤᱧᱟᱹᱜ ᱨᱟᱡᱽ ᱨᱮᱱ ᱠᱚ ᱟᱸᱡᱚᱢ ᱛᱟᱢᱟ᱾ ᱚᱱᱟ ᱤᱭᱟᱹᱛᱮ ᱛᱤᱦᱤᱧ ᱠᱷᱚᱡ ᱫᱚ ᱟᱢ ᱫᱚ ᱱᱚᱣᱟ ᱫᱤᱥᱚᱢ ᱨᱮᱱ ᱪᱟᱞᱟᱣ ᱵᱮᱱᱟᱣᱤᱡ ᱠᱟᱱᱟᱢ᱾ ᱟᱨ ᱢᱤᱫᱴᱮᱡ ᱪᱮᱫ ᱮ ᱪᱤᱠᱟᱹᱣᱟᱭ ᱠᱟᱱᱟ? ᱟᱝᱜᱩᱴᱷᱤ ᱛᱩᱫ ᱠᱟᱛᱮ, ᱟᱭᱟᱜ ᱠᱟᱹᱴᱩᱵ ᱨᱮᱭᱟᱜ ᱛᱩᱫ ᱠᱟᱛᱮ ᱩᱱᱤ ᱦᱚᱨᱚᱜ ᱟᱭ ᱠᱟᱱᱟ᱾ ᱟᱨ ᱢᱟᱞᱢᱟᱞ ᱨᱮᱭᱟᱜ ᱟᱹᱰᱤ ᱢᱚᱡᱽ ᱠᱤᱪᱨᱤᱡ ᱩᱱᱤ ᱩᱭᱩᱣᱟᱭ ᱠᱟᱱᱟ, ᱟᱨ ᱚᱱᱠᱟᱛᱮ ᱚᱸᱰᱮ ᱟᱹᱰᱤ ᱢᱟᱨᱟᱝ ᱢᱟᱱᱚᱛ ᱮ ᱮᱢᱟᱣᱟᱭ ᱠᱟᱱᱟ᱾ ᱟᱨ ᱚᱱᱟ ᱪᱟᱞᱟᱣ ᱚᱫᱷᱤᱠᱟᱨᱤ, ᱪᱟᱞᱟᱣ ᱵᱮᱱᱟᱣ ᱨᱮᱭᱟᱜ ᱢᱟᱨᱟᱝ ᱯᱚᱫᱽ ᱨᱮᱭᱟᱜ ᱚᱱᱟ ᱢᱟᱱᱚᱛ ᱮ ᱮᱢᱟᱣᱟᱭ ᱠᱟᱱᱟ᱾ ᱟᱨ ᱮᱱᱦᱤᱞᱳᱜ ᱠᱷᱚᱡ ᱩᱱᱤ ᱢᱮᱛᱟᱭ ᱠᱟᱱᱟ, ᱛᱤᱦᱤᱧ ᱠᱷᱚᱡ ᱪᱟᱞᱟᱣ ᱵᱮᱱᱟᱣᱤᱡ ᱫᱚ ᱟᱢ ᱠᱟᱱᱟᱢ, ᱟᱢ ᱪᱮᱫ ᱞᱮᱠᱟᱢ ᱢᱮᱱᱟ ᱚᱱᱠᱟ ᱡᱚᱛᱚ ᱦᱚᱲ ᱠᱚ ᱟᱸᱡᱚᱢᱟ᱾ ᱛᱚᱵᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱡᱳᱥᱮᱯᱟᱜ ᱡᱤᱭᱚᱱ ᱨᱮ ᱪᱮᱫ ᱞᱮᱠᱟ ᱤᱥᱚᱨ ᱫᱚᱭ ᱠᱟᱹᱢᱤᱭᱮᱫᱟ, ᱚᱠᱟ ᱫᱤᱥᱚᱢ ᱨᱮ ᱩᱱᱤ ᱜᱩᱞᱟᱢᱮ ᱛᱟᱦᱮᱸ ᱠᱟᱱᱟ, ᱚᱠᱟ ᱫᱤᱥᱚᱢ ᱨᱮ ᱠᱟᱹᱛ ᱚᱲᱟᱜ ᱨᱮᱠᱚ ᱵᱷᱚᱨᱟᱣ ᱠᱟᱫᱮ ᱛᱟᱦᱮᱸᱱᱟ, ᱛᱮᱦᱮᱧ ᱫᱚ ᱚᱱᱟ ᱫᱤᱥᱚᱢ ᱪᱟᱞᱟᱣ ᱵᱮᱱᱟᱣ ᱚᱠᱚᱭ ᱯᱷᱟᱨᱟᱣ ᱨᱟᱡᱟ ᱠᱟᱱᱟᱭ, ᱩᱱᱤᱭᱟᱜ ᱚᱲᱟᱜ ᱨᱮᱜᱮ, ᱩᱱᱤ ᱚᱫᱷᱤᱱ ᱨᱮᱜᱮ, ᱩᱱᱤᱭᱟᱜ ᱚᱱᱟ ᱨᱟᱡᱚᱥᱴᱤ ᱨᱮᱜᱮ ᱢᱤᱫᱴᱮᱡ ᱢᱟᱨᱟᱝ ᱪᱟᱞᱟᱣ ᱵᱮᱱᱟᱣᱤᱡ ᱦᱚᱲᱮ ᱦᱩᱭᱩᱜ ᱠᱟᱱᱟ᱾ ᱛᱚᱵᱮ ᱤᱥᱚᱨᱟᱜ ᱦᱩᱠᱩᱢ ᱛᱮᱫ ᱵᱚᱱ ᱧᱮᱞ ᱮᱫᱟ, ᱤᱥᱚᱨᱟᱜ ᱫᱩᱞᱟᱹᱲ ᱛᱮᱫ ᱵᱚᱱ ᱧᱮᱞ ᱮᱫᱟ, ᱪᱮᱫ ᱞᱮᱠᱟ ᱟᱹᱠᱤᱞ ᱟᱨ ᱵᱩᱫᱽᱫᱷᱤ ᱩᱱᱤ ᱮᱢᱟᱣᱟᱫᱮ ᱛᱮ ᱛᱮᱦᱮᱧ ᱚᱱᱟ ᱵᱟᱰᱟᱭ ᱥᱮᱫ ᱞᱮᱠᱟ ᱛᱮᱜᱮ ᱚᱱᱟ ᱨᱟᱡᱽ ᱨᱮᱱ ᱪᱟᱞᱟᱣ ᱵᱮᱱᱟᱣ ᱮ ᱦᱩᱭᱩᱜ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱚᱱᱟ ᱤᱭᱟᱹᱛᱮ ᱛᱮᱦᱮᱧ ᱵᱚᱱ ᱵᱟᱰᱟᱭ ᱢᱟ, ᱤᱥᱚᱨᱟᱜ ᱚᱠᱟ ᱯᱚᱱᱛᱷᱟ ᱛᱟᱦᱮᱱ ᱠᱟᱱ ᱟᱵᱚ ᱞᱟᱹᱜᱤᱫ, ᱚᱱᱟ ᱫᱚ ᱪᱟᱦᱮ ᱟᱢ ᱡᱟᱦᱟᱸ ᱞᱮᱠᱟᱱ ᱢᱩᱥᱠᱤᱞ ᱡᱟᱭᱜᱟ ᱨᱮᱜᱮ ᱢᱮᱱᱟᱢ, ᱡᱟᱦᱟᱸ ᱞᱮᱠᱟᱱ ᱛᱟᱠᱞᱤᱯ ᱟᱨ ᱠᱚᱥᱴᱚ ᱡᱟᱭᱜᱟ ᱨᱮᱜᱮ ᱢᱮᱱᱟᱢ, ᱡᱚᱛᱚ ᱡᱟᱭᱜᱟ ᱨᱮ ᱟᱢᱮ ᱵᱟᱧᱪᱟᱣ ᱫᱟᱲᱮᱭᱟᱢᱟ᱾ ᱚᱱᱟ ᱤᱭᱟᱹᱛᱮ ᱤᱥᱚᱨᱟᱜ ᱠᱟᱹᱢᱤ ᱞᱟᱹᱜᱤᱫ ᱟᱞᱚᱢ ᱢᱮᱱᱟ ᱡᱮ ᱠᱤ ᱱᱚᱣᱟ ᱠᱟᱹᱢᱤ ᱫᱚ ᱚᱠᱚᱭ ᱵᱟᱲᱟᱭ ᱪᱚ ᱤᱥᱚᱨ ᱦᱚᱛᱮ ᱛᱮᱫᱚ ᱦᱩᱭᱩᱜ ᱪᱚ ᱵᱟᱝ ᱪᱚ, ᱱᱚᱰᱮ ᱫᱚ ᱮᱱᱛᱮᱫ ᱪᱤᱠᱟᱛᱮ ᱤᱥᱚᱨ ᱫᱚ ᱤᱧᱮ ᱵᱟᱧᱪᱟᱣ ᱫᱟᱲᱮᱭᱟᱹᱧᱟ? ᱥᱮ ᱱᱚᱣᱟ ᱢᱩᱥᱠᱤᱞ, ᱱᱚᱣᱟ ᱠᱚᱥᱴᱚ, ᱱᱚᱣᱟ ᱫᱩᱠ ᱟᱨ ᱱᱚᱣᱟ ᱛᱟᱠᱞᱤᱯ ᱤᱧᱟᱹᱜ ᱜᱷᱟᱨᱚᱸᱡᱽ ᱨᱮ ᱚᱠᱟ ᱛᱮᱦᱮᱧ ᱢᱮᱱᱟᱜ, ᱱᱚᱣᱟ ᱠᱷᱚᱡ ᱫᱚ ᱮᱱᱛᱮᱫ ᱤᱥᱚᱨ ᱦᱚᱸᱭ ᱪᱤᱠᱟᱹᱭᱤᱧᱟ? ᱠᱚᱭ ᱡᱚᱝ ᱛᱮᱦᱚᱸ ᱮᱱᱛᱮᱫ ᱱᱚᱰᱮ ᱫᱚ ᱪᱤᱠᱟᱹᱧ ᱡᱩᱛᱩᱜᱼᱟ? ᱱᱚᱝᱠᱟ ᱡᱩᱫᱤ ᱟᱢ ᱛᱮᱦᱮᱧᱮᱢ ᱦᱩᱫᱤᱥᱮᱫ ᱠᱟᱱ ᱠᱷᱟᱡ, ᱟᱹᱰᱤ ᱵᱷᱩᱞ, ᱟᱹᱰᱤ ᱜᱟᱹᱞᱛᱤᱢ ᱦᱩᱫᱤᱥ ᱫᱟ᱾ ᱤᱥᱚᱨ ᱫᱚ ᱡᱳᱥᱮᱯ ᱚᱠᱟ ᱫᱤᱥᱚᱢ ᱨᱮ ᱜᱩᱞᱟᱢᱮ ᱛᱟᱦᱮᱸ ᱠᱟᱱᱟ, ᱚᱱᱟ ᱜᱩᱞᱟᱢ ᱠᱷᱚᱡ, ᱠᱟᱹᱛ ᱚᱲᱟᱜ ᱠᱷᱚᱡ ᱩᱰᱩᱝ ᱠᱟᱛᱮ ᱚᱸᱰᱮᱱᱤᱡ ᱜᱮ ᱪᱟᱞᱟᱣ ᱵᱮᱱᱟᱣ ᱮ ᱦᱩᱭᱩᱜ ᱠᱟᱱᱟ, ᱚᱸᱰᱮᱱᱤᱡ ᱜᱮ ᱵᱟᱪᱷᱟᱣ ᱫᱮ ᱠᱟᱱᱟ, ᱚᱸᱰᱮᱱᱤᱡ ᱜᱮ ᱩᱱᱤ ᱨᱟᱡᱽ ᱢᱟᱨᱟᱝ ᱫᱚᱨᱡᱟᱭ ᱮᱢᱟᱣᱟᱭ ᱠᱟᱱᱟ, ᱥᱚᱱᱢᱟᱱᱮ ᱠᱟᱱᱟᱭ, ᱢᱟᱱᱚᱛ ᱫᱮ ᱠᱟᱱᱟᱭ᱾ ᱚᱱᱟ ᱤᱭᱟᱹᱛᱮ ᱤᱥᱚᱨ ᱵᱟᱵᱟ ᱚᱠᱟ ᱥᱟᱱᱟᱭ, ᱤᱥᱚᱨ ᱵᱟᱵᱟ ᱡᱩᱫᱤ ᱟᱢᱟᱜ ᱡᱤᱭᱚᱱ ᱨᱮ ᱞᱟᱹᱜᱤᱫ ᱢᱚᱡᱽ ᱥᱟᱱᱟᱭᱮᱫᱮ ᱠᱟᱱ ᱠᱷᱟᱡ, ᱤᱥᱚᱨ ᱵᱟᱵᱟ ᱟᱢᱮ ᱵᱟᱧᱪᱟᱣ ᱥᱟᱱᱟᱭᱮᱫ ᱢᱮ ᱠᱷᱟᱡ, ᱡᱚᱛᱚ ᱡᱟᱭᱜᱟ ᱠᱷᱚᱡ ᱟᱢᱮ ᱵᱟᱧᱪᱟᱣ ᱫᱟᱲᱮᱭᱟᱢᱟ ᱟᱨ ᱡᱚᱛᱚ ᱨᱚᱠᱚᱢᱟᱜ ᱢᱩᱥᱠᱤᱞ ᱠᱷᱚᱡ ᱟᱢᱮ ᱵᱟᱧᱪᱟᱣ ᱫᱟᱲᱮᱭᱟᱢᱟ᱾ ᱛᱮᱦᱮᱧᱟᱜ ᱱᱚᱣᱟ ᱯᱟᱴ ᱦᱚᱛᱮ ᱛᱮ ᱟᱹᱰᱤ ᱢᱟᱨᱟᱝ ᱩᱥᱠᱩᱨᱟᱜ ᱥᱮ ᱤᱥᱚᱨᱟᱜ ᱫᱩᱞᱟᱹᱲ ᱟᱵᱚᱣᱟᱜ ᱡᱤᱭᱚᱱ ᱞᱟᱹᱜᱤᱫ ᱵᱚᱱ ᱵᱟᱰᱟᱭ ᱫᱟᱲᱮᱭᱟᱜ ᱠᱟᱱᱟ, ᱪᱮᱫ ᱞᱮᱠᱟ ᱡᱳᱥᱮᱯᱟᱜ ᱡᱤᱭᱚᱱ ᱨᱮ ᱚᱱᱟ ᱦᱩᱭᱮᱱ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱢᱟ ᱜᱚᱲᱚ ᱟᱨᱮ ᱵᱷᱚᱨ ᱯᱮ ᱢᱟ, ᱤᱥᱚᱨᱮ ᱥᱟᱨᱦᱟᱣ ᱠᱚᱜ ᱢᱟ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱧᱟᱯᱟᱢ ᱵᱚᱱ ᱟᱨ ᱢᱤᱫᱴᱤᱡ ᱵᱷᱤᱰᱤᱭᱳ ᱨᱮ, ᱟᱨ ᱤᱥᱚᱨᱟᱜ ᱠᱟᱛᱷᱟ ᱠᱚ ᱠᱷᱚᱡ ᱟᱨᱦᱚᱸ ᱫᱟᱢᱟᱱᱟᱜ ᱠᱟᱛᱷᱟ ᱠᱚᱵᱚᱱ ᱵᱟᱰᱟᱭᱟ, ᱟᱹᱰᱤ ᱢᱟᱨᱟᱝ ᱢᱟᱨᱟᱝᱟᱜ ᱠᱟᱛᱷᱟ ᱵᱚᱱ ᱵᱟᱰᱟᱭᱟ, ᱟᱨ ᱟᱵᱚᱣᱟᱜ ᱫᱤᱱᱟᱹᱢ ᱫᱤᱱ ᱨᱮᱭᱟᱜ ᱡᱤᱭᱚᱱ ᱞᱟᱦᱟ ᱥᱮᱫ ᱵᱚᱱ ᱞᱟᱦᱟᱭ ᱛᱟᱵᱚᱱᱟ᱾ ᱢᱟ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱟᱨ ᱢᱤᱫ ᱫᱚᱢ ᱡᱤᱥᱩ ᱢᱟᱨᱟᱝ, ᱡᱟᱭ ᱢᱟᱹᱥᱤ ᱠᱤ᱾